ᱵᱩᱡᱷᱟᱹᱣ ᱠᱮᱫᱟᱢ ᱭᱟ ᱠᱚᱝᱠᱟ? ᱤᱧ ᱫᱚ ᱦᱚᱞᱟ ᱢᱟᱫᱷᱮᱨ ᱠᱷᱚᱱᱟᱜ, ᱢᱟᱱᱮ ᱦᱚᱞᱟ ᱢᱟᱫᱷᱮᱨ ᱠᱷᱚᱱᱟᱜ ᱥᱳᱥᱟᱞ ᱢᱤᱰᱤᱭᱟ ᱨᱮ, ᱢᱟᱱᱮ ᱚᱱᱟ ᱯᱷᱮᱥᱵᱩᱠ ᱨᱮ ᱢᱤᱫᱴᱟᱝ ᱵᱷᱤᱰᱤᱭᱳ ᱧᱮᱞ ᱠᱟᱛᱮ, ᱭᱟ ᱱᱚᱝᱠᱟ ᱨᱟᱹᱜᱤᱧ ᱵᱩᱡᱷᱟᱹᱣ ᱫᱟ, ᱱᱚᱝᱠᱟ ᱨᱟᱹᱜᱤᱧ ᱵᱩᱡᱷᱟᱹᱣ ᱫᱟ᱾ ᱥᱟᱞᱟ, ᱟᱨ ᱱᱩᱠᱩ ᱟᱵᱚ ᱥᱟᱱᱛᱟᱲ ᱦᱚᱸ, ᱪᱮᱫ ᱮᱢ ᱢᱮᱛᱟ ᱠᱚᱣᱟ, ᱢᱚᱴᱷᱮ ᱢᱚᱴᱷᱮ ᱱᱤᱡᱮᱨᱟᱜ ᱠᱟᱛᱷᱟ ᱜᱮ ᱵᱟᱭ ᱟᱸᱡᱚᱢᱟ ᱭᱟ᱾ ᱮᱭᱟ ᱯᱚᱴᱮ ᱫᱟ, ᱪᱮᱫ ᱵᱷᱤᱰᱤᱭᱳ ᱚᱱᱠᱟ ᱯᱷᱮᱥᱵᱩᱠ ᱨᱮᱢ ᱧᱮᱞ ᱠᱮᱫ ᱛᱮ ᱱᱤᱱᱟᱹᱜ ᱮᱢ ᱨᱟᱹᱜᱤᱢ ᱵᱩᱡᱷᱟᱹᱣ ᱫᱟ? ᱭᱟ, ᱢᱟᱥᱮ ᱞᱟᱹᱭᱟᱹᱧ ᱢᱮ, ᱟᱨ ᱚᱠᱚᱭ ᱭᱟ ᱟᱢᱟᱜ ᱠᱟᱛᱷᱟ ᱵᱟᱭ ᱟᱸᱡᱚᱢ ᱮᱫᱟᱭ? ᱵᱩᱡᱷᱟᱹᱣ ᱠᱮᱫᱟᱢ ᱭᱟ ᱠᱚᱝᱠᱟ? ᱭᱟ, ᱢᱤᱫᱴᱟᱝ ᱢᱩᱥᱞᱟᱹ, ᱢᱚᱞᱞᱟᱱᱟ ᱦᱚᱡᱨᱚᱛ ᱟᱞᱤᱭᱟ, ᱚᱱᱟ ᱧᱩᱛᱩᱢ ᱛᱟᱭ᱾ ᱟᱨ ᱩᱱᱤ ᱥᱟᱞᱟ ᱢᱩᱥᱞᱟᱹ ᱪᱮᱫ ᱮᱢ ᱢᱮᱛᱟᱭᱟ? ᱭᱟ, ᱟᱵᱚ ᱥᱟᱱᱛᱟᱲ ᱡᱟᱹᱛᱤ ᱤᱫᱤ ᱠᱟᱛᱮ ᱟᱹᱰᱤ ᱵᱮᱵᱟᱹᱲᱤᱡ ᱮ ᱨᱚᱲ ᱟᱠᱟᱫ ᱫᱚ ᱭᱟ᱾ ᱟᱨ ᱚᱱᱟ ᱥᱟᱶᱛᱮ ᱟᱵᱚᱣᱟᱜ ᱵᱷᱟᱥᱟ ᱤᱫᱤ ᱠᱟᱛᱮ ᱦᱚᱸ ᱟᱹᱰᱤ ᱵᱮᱵᱟᱹᱲᱤᱡ ᱮ ᱨᱚᱲ ᱟᱠᱟᱫᱟᱭ᱾ ᱟᱨ ᱚᱱᱟ ᱵᱷᱤᱰᱤᱭᱳ ᱧᱮᱞ ᱠᱟᱛᱮ ᱜᱮ ᱱᱚᱝᱠᱟ ᱨᱟᱹᱜᱤᱧ ᱵᱩᱡᱷᱟᱹᱣ ᱫᱟ, ᱱᱚᱝᱠᱟ ᱨᱟᱹᱜᱤᱧ ᱵᱩᱡᱷᱟᱹᱣ ᱫᱟ ᱭᱟ᱾ ᱧᱟᱢ ᱞᱮᱠᱷᱟᱱᱤᱧ ᱮᱠᱫᱚᱢ ᱩᱱᱠᱩ ᱥᱤᱢ ᱞᱮᱠᱟᱧ ᱦᱚᱫ ᱯᱷᱟᱨᱪᱟ ᱜᱚᱫ ᱠᱮᱭᱟ᱾ ᱵᱩᱡᱷᱟᱹᱣ ᱠᱮᱫᱟᱢ? ᱟᱨ ᱚᱱᱟ ᱞᱮᱠᱟᱛᱮ ᱤᱧ ᱟᱵᱚ ᱟᱹᱰᱤ ᱟᱭᱢᱟ ᱥᱟᱱᱛᱟᱲ ᱠᱚ ᱵᱟᱝ ᱟᱹᱰᱤ ᱟᱭᱢᱟ ᱥᱚᱝᱜᱚᱴᱷᱚᱱ ᱠᱚᱧ ᱞᱟᱹᱭᱟᱫ ᱠᱚᱣᱟ ᱡᱮ ᱩᱱᱤ ᱤᱫᱤ ᱠᱟᱛᱮ ᱫᱮᱱ ᱟᱵᱚ FIR ᱟᱵᱚᱱ, ᱵᱟᱝ ᱵᱚᱱ ᱠᱮᱥ ᱟᱭᱟᱵᱚᱱ᱾ ᱢᱮᱱᱠᱷᱟᱱ ᱭᱟ, ᱱᱤᱡᱮᱨᱟᱜ ᱠᱟᱛᱷᱟ ᱜᱮ ᱚᱠᱚᱭ ᱦᱚᱸ ᱵᱟᱠᱚ ᱟᱸᱡᱚᱢ ᱮᱫᱟ ᱭᱟ᱾ ᱳ ᱯᱚᱴᱮ ᱫᱟ᱾ ᱭᱟ, ᱩᱱᱤ ᱢᱩᱥᱞᱟᱹ᱾ ᱭᱟ, ᱩᱱᱤ ᱢᱩᱥᱞᱟᱹ᱾ ᱭᱟ, ᱩᱱᱤ ᱢᱩᱥᱞᱟᱹ ᱫᱚ ᱪᱮᱫ ᱤᱧ ᱞᱟᱹᱭᱟᱢᱟ ᱢᱟᱥᱮ? ᱭᱟ, ᱥᱟᱱᱛᱟᱲ ᱠᱚᱣᱟᱜ ᱨᱟᱸᱜᱟᱣᱟᱱᱟ ᱟᱨ ᱵᱟᱝ ᱚᱱᱟ ᱥᱳᱥᱟᱞ ᱢᱤᱰᱤᱭᱟ ᱨᱮ ᱵᱷᱤᱰᱤᱭᱳ ᱠᱚ ᱧᱮᱞ ᱠᱟᱛᱮ ᱭᱟ ᱵᱚᱛᱚᱨ ᱛᱮ ᱩᱱᱤ ᱫᱚ ᱦᱚᱞᱟᱭ ᱟᱵᱚ ᱴᱷᱮᱱ ᱤᱠᱟᱹᱭ ᱠᱷᱚᱡ ᱟᱠᱟᱫ ᱫᱚᱭᱟ, ᱤᱠᱟᱹ᱾ ᱟᱨ ᱞᱟᱹᱭ ᱠᱮᱫᱟᱭ, ᱱᱤᱝᱠᱟᱹ ᱫᱚ ᱛᱤᱥ ᱦᱚᱸ ᱵᱟᱹᱧ ᱵᱷᱩᱞᱟ᱾ ᱟᱨ ᱱᱤᱝᱠᱟᱹ ᱫᱚ ᱟᱹᱫᱤᱵᱟᱹᱥᱤ ᱥᱟᱱᱛᱟᱲ ᱠᱚ ᱤᱫᱤ ᱠᱟᱛᱮ ᱵᱟᱝ ᱤᱧ ᱨᱚᱲᱟ᱾ ᱵᱩᱡᱷᱟᱹᱣ ᱠᱮᱫᱟᱢ ᱭᱟ ᱯᱚᱴᱮ ᱫᱟ? ᱩᱱᱤ ᱫᱚᱭ ᱵᱚᱛᱚᱨ ᱟᱠᱟᱱᱟ ᱭᱟ, ᱵᱚᱛᱚᱨ ᱟᱠᱟᱱᱟ᱾ ᱭᱟ, ᱮ ᱠᱚᱝᱠᱟ, ᱚᱱᱟ ᱵᱷᱤᱰᱤᱭᱳ ᱢᱟ ᱭᱟ ᱤᱧ ᱦᱚᱸᱧ ᱧᱮᱞ ᱟᱠᱟᱫ ᱛᱟᱭᱟ᱾ ᱩᱱᱤ ᱫᱚ ᱟᱵᱚ ᱥᱟᱱᱛᱟᱲ ᱥᱟᱶᱛᱟ ᱨᱮ ᱤᱠᱟᱹᱭ ᱦᱟᱛᱟᱣ ᱠᱟᱫᱟᱭ ᱟᱨ ᱞᱟᱹᱭ ᱠᱟᱫᱟᱭ, "ᱱᱤᱝᱠᱟᱹ ᱫᱚ ᱟᱫᱚ ᱛᱤᱥ ᱦᱚᱸ ᱵᱟᱹᱧ ᱠᱟᱹᱢᱤᱭᱟ᱾" ᱢᱮᱱᱠᱷᱟᱱ ᱤᱧ ᱫᱚ ᱱᱩᱱᱟᱹᱜ ᱡᱳᱨᱤᱧ ᱨᱟᱸᱜᱟᱣ ᱠᱟᱱᱟ, ᱱᱩᱱᱟᱹᱜ ᱡᱳᱨᱤᱧ ᱨᱟᱸᱜᱟᱣ ᱠᱟᱱ ᱛᱟᱭᱟ, ᱡᱟᱦᱟᱸ ᱞᱮᱠᱟᱛᱮ ᱚᱱᱟ ᱨᱟᱹᱜᱤ ᱟᱹᱲᱤᱥ ᱛᱮ ᱤᱧ ᱫᱚᱧ ᱞᱟᱹᱭ ᱠᱟᱱᱟ, ᱩᱱᱤ ᱢᱩᱥᱞᱟᱹ ᱫᱚ ᱟᱵᱚ ᱥᱟᱱᱛᱟᱲ ᱥᱟᱶᱛᱟ ᱪᱮᱛᱟᱱ ᱨᱮ ᱵᱮᱵᱟᱹᱲᱤᱡ ᱨᱚᱲ ᱠᱷᱟᱹᱛᱤᱨ, ᱢᱮᱱᱮᱠ ᱟᱵᱚ ᱥᱟᱱᱛᱟᱲ ᱠᱚ ᱵᱚᱠᱟᱭ ᱞᱟᱹᱭ ᱞᱮᱫ ᱵᱚᱱᱟᱭ, ᱚᱱᱟ ᱞᱟᱹᱭ ᱠᱟᱛᱮᱫ ᱡᱟᱦᱟᱸ ᱞᱮᱠᱟ ᱟᱵᱚᱣᱟᱜ ᱥᱟᱶᱛᱟᱭ ᱚᱯᱚᱢᱟᱱ ᱟᱠᱟᱫᱟᱭ, ᱚᱱᱟ ᱞᱮᱠᱟᱛᱮ ᱟᱨ ᱚᱱᱟ ᱨᱟᱸᱜᱟᱣ ᱛᱮ ᱤᱧ ᱫᱚ ᱟᱹᱲᱤᱥ ᱜᱤᱧ ᱵᱩᱡᱷᱟᱹᱣᱮᱫ ᱫᱮᱭᱟ᱾ ᱟᱨ ᱚᱱᱟ ᱞᱮᱠᱟᱛᱮ ᱤᱧ ᱫᱚᱧ ᱫᱚᱨᱠᱟᱨ ᱠᱟᱱᱟ ᱩᱱᱤ ᱫᱚᱵᱚᱱ FIRᱟ, ᱢᱟᱱᱮ ᱠᱮᱥ ᱟᱭᱟ ᱵᱚᱱ᱾ ᱟᱨ ᱵᱟᱠᱷᱟᱱ ᱱᱤᱝᱠᱟᱹ ᱜᱮ ᱛᱮᱦᱮᱧ ᱩᱱᱤ ᱢᱩᱥᱞᱟᱹᱭ ᱞᱟᱹᱭ ᱠᱮᱫᱟᱭ, ᱟᱨᱦᱚᱸ ᱚᱱᱠᱟ ᱜᱮ ᱛᱮᱦᱮᱧ ᱟᱨᱦᱚᱸ ᱚᱱᱱᱚᱱᱱᱚ ᱦᱤᱱᱫᱩ ᱠᱚᱦᱚᱸ ᱠᱚ ᱞᱟᱹᱭ ᱟᱵᱚᱱ ᱫᱮᱭᱟ ᱱᱚᱝᱠᱟ᱾ ᱭᱟ, ᱟᱵᱚ ᱫᱚ ᱫᱤᱱᱟᱹᱢ ᱫᱤᱱ ᱠᱚ ᱯᱚᱥᱲᱟᱭᱮᱫ ᱵᱚᱱ ᱫᱮᱭᱟ᱾ ᱤᱧ ᱫᱚ ᱚᱱᱟᱛᱮᱧ ᱞᱟᱹᱭᱫᱟ, ᱱᱩᱭ ᱫᱚᱵᱚᱱ ᱠᱮᱥ ᱟᱭᱟ, ᱠᱮᱥ ᱟᱭᱟ ᱵᱚᱱ᱾ ᱟᱨ ᱵᱟᱝᱠᱷᱟᱱ ᱢᱤᱫᱴᱟᱝ ᱯᱚᱨᱮ ᱢᱤᱫᱴᱟᱝ ᱟᱹᱰᱤ ᱟᱭᱢᱟ ᱱᱤᱝᱠᱟᱹ ᱠᱚ ᱞᱟᱹᱭᱟ ᱯᱟᱨᱚᱢ ᱵᱚᱱᱟᱭᱟ᱾ ᱪᱚᱞᱚ, ᱛᱮᱦᱮᱧ ᱜᱮ ᱟᱵᱚ ᱫᱚᱵᱚᱱ ᱠᱮᱥ ᱟᱭᱟ, ᱵᱩᱡᱷᱟᱹᱣ? ᱭᱟ, ᱯᱚᱴᱭᱟ ᱫᱟ᱾ ᱭᱟ, ᱠᱮᱥ ᱞᱮᱠᱷᱟᱱ ᱠᱮᱥ ᱫᱚ ᱢᱚᱡᱟ ᱠᱟᱛᱷᱟ ᱫᱚ ᱵᱟᱝ ᱠᱟᱱᱟ ᱭᱟ᱾ ᱭᱟ, ᱛᱟᱪᱷᱟᱲᱟ ᱩᱱᱤ ᱫᱚ ᱢᱤᱫᱴᱟᱝ ᱢᱩᱥᱞᱟᱹ ᱠᱟᱱᱟᱭ ᱭᱟ᱾ ᱠᱮᱥ ᱮᱢ ᱛᱟᱭᱚᱢ ᱛᱮ ᱯᱟᱞᱮᱱ ᱡᱟᱦᱟᱱᱟᱜ ᱵᱟᱝ ᱦᱩᱭᱩᱜ ᱛᱟᱵᱚᱱᱟ ᱛᱚ᱾ ᱭᱟ, ᱪᱮᱫᱟᱜ ᱥᱮ ᱟᱥᱟᱢ ᱨᱤᱱᱤᱡ ᱢᱤᱫ ᱦᱚᱲ ᱡᱟᱦᱟᱸ ᱫᱚ ᱥᱮᱨᱮᱧ ᱞᱮᱫᱟᱭ, ᱢᱟᱨᱟᱝ ᱵᱩᱨᱩ ᱫᱚ ᱪᱷᱚᱭᱛᱟᱱ ᱠᱟᱱᱟᱭ᱾ ᱟᱨ ᱚᱱᱟ ᱠᱷᱟᱹᱛᱤᱨ ᱟᱹᱰᱤ ᱟᱭᱢᱟ ᱥᱚᱝᱜᱚᱴᱷᱚᱱ ᱠᱷᱚᱱ ᱠᱚ ᱠᱮᱥ ᱟᱫᱮ ᱛᱟᱦᱮᱸᱫ᱾ ᱪᱮᱫᱟᱜ ᱥᱮ ᱩᱱᱤ ᱫᱚ ᱛᱩᱲᱩᱠ ᱫᱚᱭ ᱵᱟᱝ ᱠᱟᱱᱟᱭᱟ᱾ ᱟᱨ ᱚᱱᱟᱛᱮ ᱩᱱᱤ ᱫᱚᱠᱚ ᱠᱮᱥ ᱟᱫᱮ ᱛᱟᱦᱮᱸᱫ᱾ ᱟᱨ ᱱᱩᱭ ᱫᱚ ᱛᱩᱲᱩᱠ ᱠᱟᱱᱟᱭ, ᱚᱱᱟ ᱦᱚᱸ ᱢᱚᱞᱞᱟᱱᱟ ᱠᱟᱱᱟᱭ᱾ ᱟᱨ ᱚᱱᱟ ᱞᱮᱠᱟᱛᱮ ᱭᱟ ᱩᱱᱤ ᱛᱩᱲᱩᱠ ᱡᱩᱫᱤ ᱵᱚᱱ ᱠᱮᱥ ᱟᱭᱟ, ᱟᱨ ᱯᱟᱠᱤᱥᱛᱟᱱ ᱠᱷᱚᱱ ᱦᱚᱲ ᱟᱹᱜᱩ ᱠᱟᱛᱮ ᱟᱵᱚ ᱵᱟᱭ ᱴᱷᱩᱠᱟᱹᱣ ᱦᱚᱪᱚ ᱵᱚᱱᱟᱭ ᱛᱚ? ᱤᱧ ᱫᱚ ᱵᱚᱛᱚᱨ ᱜᱤᱧ ᱵᱩᱡᱷᱟᱹᱣ ᱫᱟ ᱛᱚᱵᱮ ᱯᱚᱴᱤᱭᱟ ᱫᱟ᱾ ᱵᱟᱝ ᱠᱚᱝᱠᱟ, ᱚᱱᱟ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱭᱟ, ᱚᱱᱠᱟᱱ ᱵᱮᱵᱟᱹᱲᱤᱡ ᱦᱚᱲ ᱠᱚ ᱡᱟᱦᱟᱸᱭ ᱫᱚ ᱟᱵᱚ ᱥᱟᱶᱛᱟ ᱤᱫᱤ ᱠᱟᱛᱮ, ᱟᱵᱚᱣᱟᱜ ᱫᱷᱚᱨᱚᱢ ᱤᱫᱤ ᱠᱟᱛᱮ, ᱟᱵᱚᱣᱟᱜ ᱞᱟᱭᱼᱞᱟᱠᱪᱟᱨ ᱤᱫᱤ ᱠᱟᱛᱮ, ᱟᱨ ᱟᱵᱚᱣᱟᱜ ᱡᱟᱹᱛ ᱯᱟᱹᱨᱥᱤ ᱵᱷᱟᱥᱟ ᱤᱫᱤ ᱠᱟᱛᱮ ᱱᱚᱝᱠᱟ ᱡᱟᱦᱟᱸᱭ ᱵᱮᱵᱟᱹᱲᱤᱡ ᱠᱚ ᱨᱚᱲ ᱮᱫᱟ, ᱭᱟ, ᱱᱩᱠᱩ ᱠᱚᱫᱚ ᱢᱚᱴᱷᱮ ᱢᱚᱴᱷᱮ ᱟᱲᱟᱜ ᱜᱮ ᱵᱟᱝ ᱜᱟᱱᱚᱜᱼᱟ᱾ ᱟᱫᱚ ᱡᱟ ᱦᱩᱭᱮᱱ, ᱯᱟᱠᱤᱥᱛᱟᱱ ᱠᱷᱚᱱ ᱦᱚᱲ ᱟᱹᱜᱩ ᱠᱚᱣᱟᱭ ᱟᱨ ᱵᱟᱝ ᱵᱟᱝᱞᱟᱫᱮᱥ ᱠᱷᱚᱱ ᱦᱚᱲ ᱟᱹᱜᱩ ᱠᱚᱣᱟᱭ, ᱢᱮᱱᱠᱷᱟᱱ ᱤᱧ ᱫᱚ ᱨᱟᱹᱜᱤᱧ ᱵᱩᱡᱷᱟᱹᱣ ᱠᱟᱫᱟ᱾ ᱩᱱᱤ ᱫᱚ ᱟᱵᱚ ᱡᱷᱚᱛᱚ ᱥᱟᱱᱛᱟᱲ ᱵᱚᱱ ᱡᱩᱢᱤᱫ ᱞᱮᱱᱠᱷᱟᱱ ᱜᱮ ᱩᱱᱤ ᱫᱚᱵᱚᱱ ᱴᱷᱩᱠᱟᱹᱣ ᱪᱟᱲᱪᱟᱲᱟ ᱜᱚᱫ ᱠᱟᱭᱟ᱾ ᱟᱨ ᱱᱤᱝᱠᱟᱹ ᱩᱱᱠᱩ ᱠᱚᱫᱚ ᱵᱟᱵᱚᱱ ᱥᱟᱥᱮᱛ ᱵᱟᱵᱚᱱ ᱮᱢᱟᱣ ᱠᱷᱟᱱ ᱥᱮ, ᱟᱵᱚᱣᱟᱜ ᱥᱟᱶᱛᱟ ᱫᱚ ᱨᱚᱲ ᱨᱚᱲ ᱛᱮᱠᱚ ᱨᱚᱲ ᱥᱤᱲᱤᱡ ᱪᱟᱵᱟ ᱜᱚᱫᱟᱭᱟ᱾ ᱟᱨ ᱟᱵᱚ ᱢᱤᱫ ᱫᱤᱱ ᱫᱚ ᱛᱷᱤᱭᱟᱹ ᱛᱷᱤᱭᱟᱹ ᱛᱮ ᱱᱚᱣᱟ ᱫᱤᱥᱚᱢ ᱠᱷᱚᱱᱟᱜ ᱠᱚ ᱞᱟᱜᱟ ᱦᱚᱪᱚ ᱵᱚᱱᱟ᱾ ᱟᱨ ᱚᱱᱟ ᱞᱮᱠᱟᱛᱤᱧ ᱞᱟᱹᱭᱫᱟ, ᱪᱚᱞᱚ ᱥᱟᱱᱟᱢ ᱠᱚᱵᱚᱱ ᱡᱩᱢᱤᱫᱚᱜᱼᱟ ᱟᱨ ᱩᱱᱤ ᱫᱚᱵᱚᱱ ᱠᱮᱥ ᱟᱭᱟ᱾ ᱤᱠᱟᱹᱭ ᱦᱟᱛᱟᱣ ᱠᱟᱜ ᱨᱮᱦᱚᱸᱭ ᱠᱮᱥ ᱫᱚᱵᱚᱱ ᱴᱷᱩᱠᱟᱹᱣᱟᱭ ᱜᱮᱭᱟ᱾ ᱪᱮᱫᱟᱜ ᱥᱮ ᱩᱱᱤ ᱟᱵᱚ ᱥᱟᱶᱛᱟ ᱤᱫᱤ ᱠᱟᱛᱮᱫ ᱟᱹᱰᱤ ᱵᱮᱵᱟᱹᱲᱤᱡ ᱮ ᱨᱚᱲ ᱟᱠᱟᱫᱟ, ᱟᱵᱚ ᱥᱟᱱᱛᱟᱲ ᱥᱟᱶᱛᱟ ᱤᱫᱤ ᱠᱟᱛᱮᱫ ᱵᱮᱵᱟᱹᱲᱤᱡ ᱮ ᱨᱚᱲ ᱟᱠᱟᱫᱟ, ᱥᱟᱶᱛᱮ ᱟᱵᱚᱣᱟᱜ ᱵᱷᱟᱥᱟ ᱤᱫᱤ ᱠᱟᱛᱮ ᱦᱚᱸ ᱵᱮᱵᱟᱹᱲᱤᱡ ᱮ ᱨᱚᱲ ᱟᱠᱟᱫᱟ᱾ ᱟᱨ ᱚᱱᱟ ᱞᱮᱠᱟᱛᱮ ᱤᱧ ᱫᱚ ᱩᱱᱤ ᱵᱟᱹᱧ ᱟᱲᱟᱜᱮᱭᱟ᱾ ᱟᱢᱮᱢ ᱵᱟᱢ ᱜᱚᱲᱚᱣᱟᱹᱧ ᱨᱮᱦᱚᱸ, ᱢᱮᱱᱠᱷᱟᱱ ᱤᱧ ᱫᱚ ᱮᱠᱞᱟ ᱪᱟᱞᱟᱣ ᱠᱟᱛᱮ ᱨᱮᱦᱚᱸ ᱤᱧ ᱫᱚᱧ ᱠᱮᱥᱟᱭ ᱜᱮᱭᱟ᱾ ᱟᱨ ᱚᱱᱟ ᱥᱟᱶ ᱥᱟᱶᱛᱮ ᱟᱵᱚᱨᱮᱱ ᱡᱟᱦᱟᱸ ᱛᱤᱱᱟᱹᱜ ᱜᱟᱱ ᱥᱚᱝᱜᱚᱴᱷᱚᱱ ᱠᱚ ᱢᱮᱱᱟᱜ ᱠᱚᱣᱟ, ᱱᱩᱠᱩ ᱦᱚᱸ ᱡᱩᱫᱤ ᱵᱟᱠᱚ ᱜᱚᱲᱚᱣᱟᱹᱧᱟ, ᱤᱧ ᱫᱚ ᱮᱠᱞᱟ ᱛᱮᱜᱮᱧ ᱠᱮᱥᱟᱭᱟ᱾ ᱵᱩᱡᱷᱟᱹᱣ? ᱛᱚᱵᱮ ᱯᱚᱴᱮ ᱫᱟ, ᱤᱧ ᱫᱚ ᱠᱟᱹᱴᱤᱡ ᱵᱚᱛᱚᱨ ᱛᱮ ᱤᱧ ᱪᱚᱝ ᱚᱥᱚᱨ ᱚᱥᱚᱨᱤᱧ ᱵᱩᱡᱷᱟᱹᱣ ᱮᱫᱟ᱾ ᱪᱮᱫᱟᱜ ᱥᱮ ᱟᱵᱚᱨᱮᱱ ᱟᱹᱫᱤᱵᱟᱹᱥᱤ ᱜᱟᱛᱟᱠ ᱨᱮ ᱵᱟᱝ ᱥᱟᱱᱛᱟᱲ ᱜᱟᱛᱟᱠ ᱨᱮ ᱟᱹᱰᱤ ᱩᱛᱟᱹᱨ ᱥᱚᱝᱜᱚᱴᱷᱚᱱ ᱢᱮᱱᱟᱜ ᱠᱚᱣᱟ᱾ ᱩᱱᱠᱩ ᱫᱚ ᱢᱤᱫᱴᱟᱝ ᱠᱟᱛᱷᱟ ᱦᱚᱸ ᱵᱟᱠᱚ ᱞᱟᱹᱭᱫᱟ᱾ ᱟᱨ ᱵᱟᱨ ᱦᱚᱲ ᱛᱮ ᱩᱱᱤ ᱟᱨ ᱟᱞᱟᱝ ᱵᱟᱵᱟ ᱦᱚᱲ ᱛᱮ ᱩᱱᱤ ᱢᱩᱥᱞᱟᱹ ᱞᱟᱝ ᱠᱮᱥᱟᱭᱟ᱾ ᱭᱟ, ᱤᱧ ᱫᱚ ᱠᱟᱹᱴᱤᱡ ᱚᱠᱟ ᱞᱮᱠᱟ ᱪᱚ ᱵᱚᱨᱚ ᱵᱚᱨᱚ ᱜᱤᱧ ᱵᱩᱡᱷᱟᱹᱣᱮᱫ ᱫᱚᱭᱟ᱾ ᱵᱩᱡᱷᱟᱹᱣ ᱠᱮᱫᱟᱢ ᱭᱟ ᱠᱚᱝᱠᱟ? ᱟᱨ ᱛᱤᱱᱟᱹᱜ ᱫᱤᱱ ᱩᱱᱠᱩ ᱛᱩᱲᱩᱠ ᱵᱚᱛᱚᱨ ᱛᱮ ᱟᱵᱚ ᱫᱚ ᱦᱟᱱᱛᱮ ᱱᱟᱛᱮ ᱦᱚᱨᱚ ᱪᱚᱠᱚ ᱵᱚᱱ ᱫᱟᱹᱲ ᱵᱟᱲᱟᱭᱟ? ᱟᱨ ᱩᱱᱠᱩ ᱵᱚᱛᱚᱨ ᱛᱮ ᱟᱵᱚ ᱪᱮᱫᱟᱜ ᱛᱮᱦᱮᱧ ᱠᱟᱛᱷᱟ ᱵᱟᱵᱚᱱ ᱞᱟᱹᱭᱟ? ᱛᱮᱦᱮᱧ ᱤᱧ ᱦᱚᱸ ᱱᱚᱣᱟ ᱟᱢ ᱡᱟᱦᱟᱸ ᱞᱮᱠᱟᱧ ᱞᱟᱹᱭᱟᱢ ᱠᱟᱱᱟ, ᱟᱨ ᱚᱱᱠᱟ ᱜᱮ ᱫᱤᱥᱚᱢ ᱨᱮ ᱟᱵᱚᱨᱮᱱ ᱡᱟᱦᱟᱸ ᱛᱤᱱᱟᱹᱜ ᱜᱟᱱ ᱜᱮ ᱥᱟᱱᱛᱟᱲ ᱟᱹᱫᱤᱵᱟᱹᱥᱤ ᱜᱟᱛᱟᱠ ᱨᱮᱱ ᱥᱚᱝᱜᱚᱴᱷᱚᱱ ᱠᱚ ᱢᱮᱱᱟᱜ ᱠᱚᱣᱟ, ᱥᱟᱱᱟᱢ ᱥᱚᱝᱜᱚᱴᱷᱚᱱ ᱠᱚᱴᱷᱮᱱ ᱱᱚᱣᱟ ᱠᱟᱛᱷᱟ ᱜᱤᱧ ᱞᱟᱹᱭᱟ, ᱫᱮᱞᱟᱝ ᱩᱱᱤ ᱛᱩᱲᱩᱠ ᱡᱟᱦᱟᱸ ᱞᱮᱠᱟ ᱛᱮᱦᱮᱧ ᱟᱵᱚ ᱥᱟᱶᱛᱟ ᱤᱫᱤ ᱠᱟᱛᱮᱫ ᱵᱮᱵᱟᱹᱲᱤᱡ ᱮ ᱨᱚᱲ ᱟᱠᱟᱫᱟᱭ, ᱟᱨ ᱵᱮᱵᱟᱹᱲᱤᱡ ᱨᱚᱲ ᱠᱟᱛᱮᱫ ᱤᱠᱟᱹᱭ ᱠᱷᱚᱡ ᱟᱠᱟᱫ ᱨᱮᱦᱚᱸᱭ, ᱛᱟᱭᱱᱚᱢ ᱫᱟᱨᱟᱢ ᱱᱤᱝᱠᱟᱹ ᱟᱵᱚᱣᱟᱜ ᱥᱟᱶᱛᱟ ᱤᱫᱤ ᱠᱟᱛᱮᱫ, ᱟᱵᱚᱣᱟᱜ ᱡᱟᱹᱛ ᱤᱫᱤ ᱠᱟᱛᱮᱫ, ᱟᱵᱚᱣᱟᱜ ᱵᱚᱸᱜᱟ ᱵᱩᱨᱩ ᱤᱫᱤ ᱠᱟᱛᱮᱫ ᱟᱨ ᱟᱵᱚᱣᱟᱜ ᱵᱷᱟᱥᱟ ᱤᱫᱤ ᱠᱟᱛᱮᱫ ᱱᱤᱝᱠᱟᱹ ᱡᱟᱛᱮ ᱚᱠᱚᱭ ᱦᱚᱸ ᱨᱚᱲ ᱨᱮᱱᱟᱜ ᱥᱟᱦᱚᱥ ᱟᱞᱚ ᱠᱚ ᱧᱟᱢ ᱢᱟ᱾ ᱟᱨ ᱚᱱᱟ ᱞᱮᱠᱟᱛᱮ ᱤᱧ ᱫᱚᱧ ᱞᱟᱹᱭᱫᱟ, ᱫᱮᱞᱟᱝ ᱩᱱᱤ ᱫᱚᱵᱚᱱ ᱠᱮᱥᱟᱭᱟ᱾ ᱟᱨ ᱡᱩᱫᱤ ᱵᱟᱵᱚᱱ ᱠᱮᱥᱟᱭᱟ, ᱦᱟᱯᱮᱱ ᱫᱤᱱ ᱨᱮ ᱛᱮᱦᱮᱧ ᱟᱵᱚᱣᱟᱜ ᱥᱟᱶᱛᱟ ᱤᱫᱤ ᱠᱟᱛᱮ ᱡᱟᱦᱟᱸ ᱞᱮᱠᱟᱭ ᱨᱚᱲ ᱮᱫᱟᱭ, ᱚᱱᱠᱟ ᱜᱮ ᱦᱟᱯᱮᱱ ᱫᱤᱱ ᱨᱮ ᱟᱵᱚᱨᱮᱱ ᱛᱤᱨᱞᱟᱹ ᱦᱚᱯᱚᱱ ᱪᱮᱛᱟᱱ ᱨᱮᱦᱚᱸ ᱩᱱᱠᱩ ᱫᱚ ᱟᱹᱰᱤ ᱵᱮᱵᱟᱹᱲᱤᱡ ᱱᱟᱦᱟᱪᱟᱨ ᱠᱚ ᱠᱚᱨᱟᱣᱟ᱾ ᱦᱳᱭ ᱭᱟ, ᱯᱚᱴᱮ ᱫᱟ᱾ ᱱᱤᱛᱚᱜ ᱵᱚᱨᱚᱱ ᱟᱢᱟᱜ ᱠᱟᱛᱷᱟᱧ ᱠᱩᱥᱤ ᱠᱟᱣᱫᱟ᱾ ᱪᱮᱫᱟᱜ ᱥᱮ ᱱᱤᱛᱚᱜ ᱡᱟᱦᱟᱸ ᱞᱮᱠᱟᱢ ᱨᱚᱲ ᱠᱮᱫᱟ, ᱚᱱᱟ ᱞᱮᱠᱟᱛᱮ ᱤᱧᱟᱹᱜ ᱱᱚᱣᱟ ᱦᱚᱲᱢᱚ ᱨᱩᱢᱟᱹᱧ ᱜᱚᱫ ᱮᱱ ᱛᱤᱧᱟ᱾ ᱟᱨ ᱨᱟᱹᱜᱤ ᱛᱮ ᱤᱧᱟᱹᱜ ᱵᱚᱦᱚᱜ ᱠᱚ ᱜᱷᱩᱨ ᱜᱷᱩᱨᱟᱹᱜ ᱠᱟᱱ ᱛᱤᱧᱟ᱾ ᱟᱨ ᱚᱱᱟ ᱡᱟᱦᱟᱸ ᱞᱮᱠᱟ ᱤᱧᱟᱹᱜ ᱞᱚᱯᱷᱚᱨ ᱞᱚᱯᱷᱚᱨ ᱢᱮᱨᱟᱧ ᱵᱩᱡᱷᱟᱹᱣᱮᱫ ᱛᱤᱧ, ᱚᱱᱟ ᱦᱚᱸ ᱠᱮᱴᱮᱡ ᱩᱛᱟᱹᱨ ᱟᱠᱟᱱ ᱛᱤᱧᱟ᱾ ᱪᱚᱞᱚ, ᱛᱮᱦᱮᱧ ᱜᱮ ᱟᱞᱟᱝ ᱫᱚ ᱟᱛᱳ ᱟᱛᱳ ᱞᱟᱝ ᱪᱟᱞᱟᱜᱼᱟ ᱟᱨ ᱥᱟᱱᱟᱢ ᱥᱚᱝᱜᱚᱴᱷᱚᱱ ᱠᱚᱞᱟᱝ ᱞᱟᱹᱭ ᱟᱠᱚᱣᱟ᱾ ᱟᱵᱚ ᱫᱚ ᱩᱱᱤ ᱵᱤᱨᱩᱫᱽ ᱨᱮᱵᱚᱱ ᱠᱮᱥᱟ ᱟᱨ ᱥᱟᱱᱟᱢ ᱥᱚᱝᱜᱚᱴᱷᱚᱱ ᱠᱚᱜᱮ ᱟᱵᱚ ᱫᱚᱵᱚᱱ ᱢᱤᱫ ᱡᱩᱢᱤᱫᱚᱜᱼᱟ ᱟᱨ ᱢᱤᱫ ᱡᱩᱢᱤᱫ ᱠᱟᱛᱮᱫ ᱱᱤᱝᱠᱟᱹᱱ ᱟᱵᱚᱨᱮᱱ ᱥᱟᱶᱛᱟ ᱵᱟᱹᱭᱨᱤ ᱦᱚᱲ ᱠᱚ, ᱢᱟᱱᱮ ᱟᱵᱚᱣᱟᱜ ᱥᱟᱶᱛᱟ ᱤᱫᱤ ᱠᱟᱛᱮ ᱡᱟᱦᱟᱸᱭ ᱠᱚ ᱨᱚᱲ ᱠᱟᱱᱟ, ᱵᱟᱝ ᱡᱟᱦᱟᱸᱭ ᱠᱚ ᱞᱟᱹᱞᱟᱹᱭ ᱠᱟᱱᱟ, ᱱᱩᱠᱩ ᱫᱚᱵᱚᱱ ᱥᱮᱸᱫᱽᱨᱟ ᱠᱚᱣᱟ ᱟᱨ ᱵᱚᱱ ᱛᱩᱧ ᱦᱟᱲᱟᱨ ᱠᱚᱣᱟ, ᱵᱩᱡᱷᱟᱹᱣ? ᱦᱳᱭ ᱠᱚᱝᱠᱟ, ᱱᱤᱛᱚᱜ ᱱᱟ ᱡᱚᱛᱷᱟᱛ ᱠᱟᱛᱷᱟᱢ ᱞᱟᱹᱭ ᱟᱠᱟᱫ ᱛᱟᱞᱟᱝ᱾ ᱪᱚᱞᱚ ᱞᱟᱝ ᱪᱟᱞᱟᱣ ᱞᱮᱱ ᱜᱮᱞᱟᱝ ᱟᱛᱳ ᱟᱛᱳ ᱟᱨ ᱥᱟᱱᱟᱢ ᱱᱚᱣᱟ ᱠᱟᱛᱷᱟ ᱞᱟᱝ ᱯᱟᱥᱱᱟᱣ ᱟᱠᱚᱣᱟ ᱟᱨ ᱩᱱᱤ ᱵᱤᱨᱩᱫᱽ ᱨᱮ ᱟᱵᱚ ᱛᱮᱦᱮᱧ ᱮᱠᱥᱮᱱ ᱦᱟᱛᱟᱣ ᱛᱮᱜᱮ ᱦᱩᱭ ᱟᱵᱚᱱᱟ᱾ ᱦᱟᱯᱮ ᱭᱟ ᱯᱚᱴᱮ ᱫᱟ᱾ ᱤᱧ ᱫᱚ ᱟᱨᱦᱚᱸ ᱯᱟᱛᱞᱟᱜ ᱞᱚᱯᱷᱚᱨ ᱟᱠᱟᱱ ᱛᱤᱧᱟ᱾ ᱪᱮᱫᱟᱜ ᱥᱮ ᱭᱟ, ᱛᱩᱲᱩᱠ ᱠᱟᱱᱟᱭ᱾ ᱡᱩᱫᱤ ᱞᱟᱝ ᱠᱮᱥᱮᱭᱟ ᱟᱨ ᱯᱟᱠᱤᱥᱛᱟᱱ ᱠᱷᱚᱱ ᱦᱚᱲ ᱟᱹᱜᱩ ᱠᱟᱛᱮ ᱡᱩᱫᱤ ᱴᱷᱩᱠᱟᱹ ᱜᱚᱡ ᱦᱚᱪᱚ ᱞᱟᱝᱟᱭ, ᱤᱧ ᱵᱚᱛᱚᱨᱚᱜ ᱠᱟᱱᱟ᱾ ᱪᱮᱫᱟᱜ ᱥᱮ ᱤᱧ ᱫᱚ ᱵᱟᱞᱟ ᱦᱚᱸ ᱟᱹᱣᱨᱤᱧ ᱵᱟᱯᱞᱟᱜᱼᱟ᱾ ᱟᱨ ᱤᱧᱤᱡ ᱜᱟᱨᱞᱯᱷᱨᱮᱱᱰ ᱢᱮᱭᱟᱝᱚᱜ ᱧᱟᱯᱟᱢᱮ ᱞᱟᱹᱭ ᱠᱟᱣᱫᱤᱧᱟ᱾ ᱟᱨ ᱡᱩᱫᱤᱧ ᱜᱚᱡᱚᱜᱼᱟ, ᱛᱟᱦᱞᱮ ᱤᱧᱟᱹᱜ ᱜᱟᱨᱞᱯᱷᱨᱮᱱᱰ ᱥᱟᱶ ᱧᱟᱯᱟᱢ ᱦᱚᱸ ᱵᱟᱝ ᱦᱩᱭᱩᱜ ᱛᱤᱧ ᱫᱚᱭᱟ᱾ ᱠᱚᱝᱠᱟ, ᱟᱢ ᱫᱚ ᱤᱧ ᱥᱟᱶ ᱛᱟᱦᱮᱱ ᱢᱮ᱾ ᱪᱚᱞᱚ, ᱤᱧᱤᱧ ᱵᱩᱡᱷᱟᱹᱣᱟ ᱵᱟᱫ ᱵᱟᱹᱠᱤ ᱥᱟᱱᱟᱢ ᱠᱟᱛᱷᱟ ᱠᱚ᱾ ᱥᱟᱹᱨᱤᱢ ᱞᱟᱹᱭᱮᱫ ᱛᱟᱞᱟᱝᱟ ᱯᱚᱴᱮ ᱫᱟ, ᱛᱚᱵᱮ ᱤᱧ ᱫᱚ ᱴᱷᱩᱠᱟᱹᱧ ᱵᱚᱛᱚᱨᱟᱜ ᱠᱟᱱᱟ ᱭᱟ᱾ ᱭᱟ ᱮ ᱠᱚᱝᱠᱟ, ᱭᱟ ᱤᱧ ᱢᱟ ᱥᱟᱹᱨᱤ ᱥᱟᱹᱨᱤ ᱠᱟᱛᱷᱟ ᱜᱤᱧ ᱞᱟᱹᱭᱟᱢ ᱠᱟᱱᱟ᱾ ᱭᱟ ᱤᱧ ᱢᱮᱱᱟᱹᱧᱟ, ᱢᱟᱱᱮ ᱟᱢ ᱫᱚ ᱮᱠᱫᱚᱢ ᱪᱮᱫ ᱦᱚᱸ ᱟᱞᱚᱢ ᱩᱭᱦᱟᱹᱨ ᱛᱟᱞᱟᱝᱟ᱾ ᱟᱨ ᱟᱞᱟᱝ ᱫᱚ ᱪᱮᱫ ᱦᱚᱸ ᱵᱟᱞᱟᱝ ᱪᱤᱠᱟᱹᱜᱼᱟ᱾ ᱛᱮᱦᱮᱧ ᱟᱞᱟᱝ ᱟᱛᱳ ᱟᱛᱳ ᱞᱟᱝ ᱪᱟᱞᱟᱜ ᱟᱞᱟᱝ, ᱵᱚᱸᱜᱟ ᱫᱟᱲᱮ ᱞᱟᱝ ᱦᱟᱛᱟᱣᱟ, ᱥᱟᱶᱛᱮ ᱢᱟᱹᱱᱢᱤ ᱠᱚᱣᱟᱜ ᱡᱩᱢᱤᱫ ᱫᱟᱲᱮ ᱞᱟᱝ ᱦᱟᱛᱟᱣᱟ᱾ ᱟᱨ ᱱᱤᱝᱠᱟᱹᱱ ᱯᱟᱹᱯᱤ ᱠᱟᱹᱭᱫᱷᱤ, ᱢᱮᱱᱮᱠ ᱟᱵᱚ ᱥᱟᱶᱛᱟ ᱤᱫᱤ ᱠᱟᱛᱮ ᱡᱟᱦᱟᱸᱭ ᱠᱚ ᱵᱮᱵᱟᱹᱲᱤᱡ ᱠᱚ ᱨᱚᱲᱟ ᱠᱚ, ᱟᱨ ᱟᱵᱚᱣᱟᱜ ᱡᱟᱹᱛ ᱫᱷᱚᱨᱚᱢ ᱵᱚᱸᱜᱟ ᱵᱩᱨᱩ ᱞᱟᱭᱼᱞᱟᱠᱪᱟᱨ ᱤᱫᱤ ᱠᱟᱛᱮ ᱡᱟᱦᱟᱸᱭ ᱱᱤᱝᱠᱟᱹ ᱵᱮᱵᱟᱹᱲᱤᱡ ᱠᱚ ᱨᱚᱲᱟ, ᱱᱩᱠᱩ ᱵᱤᱨᱩᱫᱽ ᱨᱮᱫᱚ ᱱᱤᱝᱠᱟᱹᱱᱟᱜ ᱮᱠᱥᱮᱱ ᱫᱚ ᱡᱟᱹᱨᱩᱲ ᱦᱟᱛᱟᱣ ᱫᱚᱨᱠᱟᱨ ᱠᱟᱱ ᱛᱟᱵᱚᱱᱟ᱾ ᱟᱨ ᱡᱟᱦᱟᱸᱭ ᱠᱚ ᱛᱮᱦᱮᱧ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱛᱮᱦᱮᱧ ᱠᱚᱝᱠᱟ ᱡᱟᱦᱟᱸ ᱞᱮᱠᱟᱭ ᱞᱟᱹᱭ ᱟᱠᱟᱫ ᱛᱟᱵᱚᱱᱟ, ᱵᱟᱝ ᱠᱚᱝᱠᱟ ᱡᱟᱦᱟᱸ ᱞᱮᱠᱟ ᱱᱚᱣᱟ ᱵᱷᱤᱰᱤᱭᱳ ᱨᱮ ᱮᱠᱴᱤᱝ ᱠᱟᱫ ᱛᱟᱵᱚᱱᱟᱭ, ᱠᱤᱪᱷᱩ ᱜᱟᱱ ᱱᱤᱝᱠᱟᱹ ᱟᱵᱚᱣᱟᱜ ᱥᱟᱶᱛᱟ ᱨᱮ ᱦᱚᱲ ᱢᱮᱱᱟᱜ ᱠᱚᱣᱟ᱾ ᱟᱨ ᱚᱱᱟ ᱞᱮᱠᱟᱛᱮ ᱛᱮᱦᱮᱧ ᱟᱵᱚ ᱱᱤᱝᱠᱟᱹᱱ ᱯᱟᱹᱯᱤ ᱠᱟᱹᱭᱫᱤ ᱵᱤᱨᱩᱫᱽ ᱨᱮ ᱟᱵᱚ ᱱᱤᱝᱠᱟᱹᱱᱟᱜ ᱮᱠᱥᱮᱱ ᱨᱤᱭᱮᱞ ᱨᱮ ᱵᱟᱝ ᱵᱚᱱ ᱦᱟᱛᱟᱣ ᱫᱟᱲᱮᱭᱟᱜ ᱠᱟᱱᱟ᱾ ᱟᱨ ᱚᱱᱟ ᱞᱮᱠᱟᱛᱮ ᱛᱮᱦᱮᱧ ᱱᱚᱣᱟ ᱡᱟᱦᱟᱸ ᱵᱷᱤᱰᱤᱭᱳ ᱛᱮᱭᱟᱨ ᱦᱩᱭ ᱟᱠᱟᱱᱟ, ᱱᱚᱣᱟ ᱵᱷᱤᱰᱤᱭᱳ ᱫᱚ ᱥᱚᱢᱯᱩᱨᱱᱚ ᱠᱟᱞᱯᱚᱱᱤᱠ ᱛᱟᱞᱟᱛᱮ ᱱᱚᱣᱟ ᱵᱷᱤᱰᱤᱭᱳ ᱫᱚ ᱛᱮᱭᱟᱨ ᱦᱩᱭ ᱟᱠᱟᱱᱟ᱾ ᱟᱵᱚᱣᱟᱜ ᱥᱟᱶᱛᱟ ᱨᱮᱱᱟᱜ ᱵᱟᱥᱛᱚᱵ ᱪᱤᱛᱟᱹᱨ ᱫᱚ ᱱᱚᱣᱟ ᱵᱷᱤᱰᱤᱭᱳ ᱛᱟᱞᱟ ᱛᱮᱫᱚ ᱵᱟᱝ ᱥᱟᱵ ᱨᱟᱠᱟᱵ ᱦᱩᱭ ᱟᱠᱟᱱᱟ᱾ ᱛᱚ ᱢᱮᱱᱠᱷᱟᱱ ᱱᱚᱣᱟ ᱵᱷᱤᱰᱤᱭᱳ ᱤᱫᱤ ᱠᱟᱛᱮ ᱟᱵᱚ ᱵᱟᱥᱛᱚᱵ ᱨᱮᱱᱟᱜ ᱥᱟᱶᱛᱟ ᱛᱟᱞᱟ ᱨᱮᱱᱟᱜ ᱱᱤᱝᱠᱟᱹᱱᱟᱜ ᱪᱤᱛᱟᱹᱨ ᱡᱩᱫᱤ ᱢᱤᱞᱟᱹᱣ ᱟᱠᱟᱱ ᱠᱷᱟᱱ, ᱛᱟᱦᱚᱞᱮ ᱟᱹᱰᱤ ᱜᱟᱹᱦᱤᱨ ᱫᱩᱠ ᱞᱮ ᱥᱚᱫᱚᱨ ᱮᱫᱟ᱾ ᱟᱨ ᱚᱱᱟ ᱞᱮᱠᱟᱛᱮ ᱟᱹᱞᱤᱧ ᱯᱟᱦᱴᱟ ᱠᱷᱚᱱ ᱛᱮᱦᱮᱧ ᱟᱨᱫᱟᱥ ᱛᱟᱦᱮᱱ ᱠᱟᱱᱟ, ᱱᱤᱝᱠᱟᱹᱱ ᱡᱟᱦᱟᱸᱭ ᱯᱟᱹᱯᱤ ᱠᱟᱹᱭᱫᱤ ᱠᱚ ᱢᱮᱱᱟᱜ ᱠᱚᱣᱟ, ᱱᱩᱠᱩ ᱠᱚ ᱟᱵᱚ ᱥᱟᱱᱛᱟᱲ ᱢᱤᱫ ᱡᱩᱢᱤᱫ ᱠᱟᱛᱮ ᱱᱩᱠᱩ ᱠᱚ ᱡᱚᱛᱷᱟᱛ ᱥᱟᱥᱮᱛ ᱵᱚᱱ ᱮᱢᱟ ᱠᱚᱣᱟ, ᱟᱨ ᱵᱟᱝᱠᱷᱟᱱ ᱟᱵᱚᱣᱟᱜ ᱥᱟᱱᱛᱟᱲ ᱥᱟᱶᱛᱟ, ᱡᱟᱹᱛᱤ, ᱫᱷᱚᱨᱚᱢ ᱟᱨ ᱞᱟᱭᱼᱞᱟᱠᱪᱟᱨ ᱤᱫᱤ ᱠᱟᱛᱮ ᱱᱤᱝᱠᱟᱹ ᱫᱤᱱᱟᱹᱢ ᱫᱤᱱ ᱵᱮᱵᱟᱹᱲᱤᱡ ᱨᱚᱲ ᱟᱠᱟ ᱜᱮᱠᱚ ᱛᱟᱦᱮᱱᱟᱠᱚ᱾ ᱥᱟᱶᱛᱮ ᱟᱵᱚᱨᱮᱱ ᱛᱤᱨᱞᱟᱹ ᱦᱚᱯᱚᱱ ᱠᱚ ᱪᱮᱛᱟᱱ ᱨᱮᱦᱚᱸ ᱱᱤᱝᱠᱟᱹᱱᱟᱜ ᱠᱚ ᱱᱟᱦᱟᱪᱟᱨ ᱫᱟᱲᱮᱭᱟᱜᱼᱟ ᱟᱹᱰᱤ ᱨᱚᱠᱚᱢᱟᱜ᱾ ᱟᱨ ᱚᱱᱟ ᱞᱮᱠᱟᱛᱮ ᱫᱮ ᱫᱮᱞᱟ ᱡᱩᱢᱤᱫᱚᱜ ᱛᱟᱵᱚᱱ ᱯᱮ ᱟᱨ ᱱᱤᱝᱠᱟᱹᱱ ᱠᱚ ᱵᱤᱨᱩᱫᱽ ᱨᱮ ᱟᱵᱚ ᱮᱠᱥᱮᱱ ᱦᱟᱛᱟᱣ ᱫᱚᱨᱠᱟᱨ ᱠᱟᱱ ᱛᱟᱵᱚᱱᱟ᱾ ᱛᱮᱦᱮᱧ ᱡᱟᱦᱟᱸ ᱤᱠᱟᱹᱭ ᱦᱟᱛᱟᱣ ᱟᱠᱟᱫ ᱨᱮᱦᱚᱸᱭ, ᱱᱩᱭ ᱫᱚ ᱟᱵᱚ ᱮᱠᱥᱮᱱ ᱥᱮ ᱟᱵᱚ ᱟᱭᱤᱱᱤ ᱵᱮᱵᱚᱥᱛᱷᱟ ᱛᱟᱞᱟᱛᱮ ᱮᱠᱥᱮᱱ ᱵᱚᱱ ᱦᱟᱛᱟᱣᱟ ᱱᱩᱭ ᱵᱤᱨᱩᱫᱽ ᱨᱮ᱾ ᱟᱨ ᱵᱟᱝᱠᱷᱟᱱ ᱱᱤᱝᱠᱟᱹᱱ ᱠᱚ ᱢᱤᱫᱴᱟᱝ ᱯᱚᱨ ᱢᱤᱫᱴᱟᱝ ᱠᱟᱹᱭᱫᱷᱤ ᱥᱮ ᱱᱤᱝᱠᱟᱹᱱ ᱠᱚ ᱢᱤᱫᱴᱟᱝ ᱯᱚᱨ ᱢᱤᱫᱴᱟᱝ ᱦᱤᱥᱟᱹᱞᱤᱭᱟᱹ ᱟᱵᱚ ᱥᱟᱶᱛᱟ ᱛᱟᱞᱟᱨᱮ ᱥᱟᱶᱛᱟ ᱠᱚ ᱞᱮᱵᱮᱫ ᱞᱚᱴᱚᱢ ᱤᱫᱤ ᱛᱟᱵᱚᱱᱟ᱾ ᱟᱨ ᱥᱟᱶᱛᱟ ᱠᱚ ᱱᱤᱝᱠᱟᱹᱱᱟᱜ ᱞᱮᱵᱮᱫ ᱞᱚᱴᱚᱢ ᱞᱮᱠᱷᱟᱱ ᱠᱚ ᱦᱟᱯᱮᱱ ᱫᱤᱱ ᱨᱮ ᱟᱵᱚ ᱥᱟᱶᱛᱟ ᱛᱟᱞᱟᱨᱮ ᱢᱤᱫ ᱡᱩᱢᱤᱫ ᱠᱟᱛᱮ ᱵᱟᱵᱚ ᱛᱟᱦᱮᱸ ᱫᱟᱲᱮᱭᱟᱜᱼᱟ ᱟᱨ ᱵᱚᱱ ᱪᱷᱤᱛᱤ ᱵᱤᱛᱤ ᱜᱚᱫᱚᱜᱼᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱱᱟ᱾ ᱟᱨ ᱢᱩᱪᱟᱹᱫ ᱨᱮ ᱱᱚᱣᱟ ᱜᱤᱧ ᱞᱟᱹᱭᱟ, ᱱᱚᱣᱟ ᱵᱷᱤᱰᱤᱭᱳ ᱫᱚ ᱥᱟᱶᱛᱟ ᱨᱮᱱᱟᱜ ᱠᱳᱱᱳ ᱵᱟᱥᱛᱚᱵ ᱪᱤᱛᱟᱹᱨ ᱥᱟᱝ ᱫᱚ ᱢᱤᱞ ᱵᱟᱹᱱᱩᱜᱼᱟ, ᱥᱚᱢᱯᱩᱨᱱᱚ ᱠᱟᱞᱯᱚᱱᱤᱠ ᱛᱟᱞᱟᱛᱮ ᱛᱮᱭᱟᱨ ᱦᱩᱭ ᱟᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ, ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱛᱮᱦᱮᱧ ᱫᱚ ᱱᱩᱱᱟᱹᱜ ᱜᱮ, ᱤᱧ ᱜᱮ ᱯᱚᱴᱮᱭᱟ ᱥᱟᱶᱛᱮ ᱠᱚᱝᱠᱟ, ᱢᱟ ᱮᱱᱠᱷᱟᱱ ᱵᱤᱫᱟᱹᱭ ᱮᱢᱟᱞᱤᱧ ᱯᱮ᱾